NEP 2020 ᱛᱟᱦᱟᱛ 4.11 ᱯᱟᱨᱟ ᱨᱮᱦᱚᱸ ᱮᱢ ᱟᱠᱟᱫᱟᱭ ᱡᱮ ᱟᱯᱮ 1 ᱴᱩ 5 ᱢᱟᱛᱨᱤᱵᱷᱟᱥᱟ ᱛᱮ ᱚᱞ ᱯᱟᱲᱦᱟᱣ ᱫᱟᱲᱮᱭᱟᱜᱼᱟ, ᱵᱚᱲᱚ ᱡᱳᱨ 8 ᱦᱟᱹᱵᱤᱡ ᱮᱠᱫᱚᱢ ᱞᱟᱹᱠᱛᱤ ᱠᱟᱱᱟ, ᱦᱮᱸ ᱥᱮ? ᱯᱩᱨᱟᱹ ᱨᱟᱯ ᱥᱟᱯ ᱚᱞ ᱢᱮᱱᱟᱜᱼᱟ᱾ ᱟᱨᱚ ᱪᱮᱫ ᱚᱫᱷᱤᱠᱟᱨ ᱫᱚᱨᱠᱟᱨᱚᱜ ᱠᱟᱱᱟ? ᱱᱚᱜᱼᱚ ᱱᱩᱱᱟᱹᱜ ᱜᱟᱱ ᱢᱮᱱᱟᱜ ᱛᱟᱵᱚᱱᱟ, ᱦᱮᱸ ᱥᱮ? ᱟᱫᱚ ᱠᱟᱛᱷᱟ ᱫᱚ ᱦᱩᱭᱩᱜ ᱠᱟᱱᱟ, ᱱᱚᱜᱼᱚᱭ ᱢᱟᱥᱴᱟᱨ ᱦᱚᱸ ᱵᱳᱭ, ᱢᱟᱥᱴᱟᱨᱤᱧ ᱢᱮᱱ ᱮᱫᱟ, ᱥᱤᱠᱪᱷᱟ ᱵᱤᱵᱷᱟᱜᱽ ᱦᱚᱸ ᱵᱳᱭ ᱪᱷᱟᱯᱟ ᱟᱠᱟᱫᱟ ᱟᱨ ᱵᱷᱮᱡᱟᱭᱮᱫᱼᱟᱭ, ᱨᱤᱯᱳᱨᱴ ᱦᱚᱸ ᱵᱷᱮᱡᱟᱭᱮᱫᱼᱟᱭ᱾ ᱡᱩᱫᱤ ᱨᱤᱯᱳᱨᱴ ᱵᱟᱝ ᱪᱟᱞᱟᱜᱼᱟ, ᱛᱟᱭᱚᱢ ᱛᱮ ᱟᱵᱚ ᱢᱟᱱ ᱞᱤᱭᱟ 2-5 ᱵᱚᱪᱷᱚᱨ ᱯᱚᱨᱮ ᱯᱨᱚᱴᱮᱥᱴ ᱟᱵᱚᱱ, ᱢᱮᱱᱟᱵᱚ ᱡᱮ ᱟᱞᱮ ᱚᱞᱪᱤᱠᱤ ᱛᱮ ᱵᱳᱭ ᱦᱤᱡᱩᱜ ᱢᱟ, ᱯᱟᱲᱦᱟᱜ ᱢᱟ᱾ ᱩᱱᱤ ᱢᱟ ᱩᱱ ᱥᱚᱢᱚᱭ ᱪᱮᱫ ᱮ ᱢᱮᱱᱟ, ᱟᱯᱮ ᱢᱟᱧ ᱮᱢ ᱟᱠᱟᱫ ᱯᱮᱭᱟ, ᱵᱳᱭ ᱦᱚᱸ ᱪᱷᱟᱯᱟ ᱟᱠᱟᱫ ᱯᱮᱭᱟ, ᱦᱮᱸ ᱥᱮ? ᱚᱱᱟ ᱠᱟᱛᱷᱟ ᱩᱰᱩᱠᱚᱜᱼᱟ, ᱟᱯᱮ ᱢᱟ ᱡᱚᱛᱚᱧ ᱮᱢ ᱟᱠᱟᱫ ᱯᱮᱭᱟ, ᱟᱯᱮ ᱢᱟ ᱠᱷᱚᱡᱽ ᱦᱚᱸ ᱵᱟᱯᱮ ᱠᱷᱚᱡᱽ ᱠᱟᱱᱟ᱾ ᱠᱟᱛᱷᱟ ᱫᱚ ᱦᱩᱭᱩᱜ ᱠᱟᱱᱟ, ᱟᱵᱚ ᱡᱟᱦᱟᱸ ᱟᱞᱮ BRC ᱞᱮ ᱪᱟᱞᱟᱣ ᱞᱮᱱᱟ, ᱚᱸᱰᱮ ᱪᱮᱫ ᱮ ᱞᱟᱹᱭᱮᱫᱼᱟ? ᱞᱟᱹᱭᱮᱫᱼᱟ ᱠᱚ ᱢᱟᱥᱴᱟᱨ ᱟᱨ ᱨᱤᱯᱳᱨᱴ ᱵᱟᱭ ᱮᱢᱟ ᱞᱮ ᱠᱟᱱᱟ, ᱦᱮᱸ ᱥᱮ? ᱛᱟᱦᱚᱞᱮ ᱢᱟᱥᱴᱟᱨ ᱪᱮᱫ ᱮ ᱞᱟᱹᱭᱟ? ᱢᱟᱥᱴᱟᱨ ᱮ ᱞᱟᱹᱭᱫᱟ, ᱟᱯᱮ SMC ᱵᱮᱴᱷᱚᱠ ᱨᱮ ᱟᱯᱮ ᱞᱟᱹᱭ ᱦᱚᱸᱛᱚ ᱵᱟᱯᱮ ᱞᱟᱹᱭᱟ ᱡᱮ ᱟᱞᱮ ᱨᱮᱱ ᱜᱤᱫᱽᱨᱟᱹ ᱚᱞᱪᱤᱠᱤ ᱛᱮᱠᱚ ᱯᱟᱲᱦᱟᱜ ᱢᱟ, ᱠᱟᱛᱷᱟ ᱚᱸᱰᱮ ᱨᱟᱠᱟᱵ ᱠᱟᱱᱟ᱾ ᱟᱫᱚ ᱪᱚᱞᱚ, ᱡᱟᱦᱟᱸ ᱜᱮ ᱴᱷᱤᱠ ᱜᱮᱭᱟ, ᱡᱟᱦᱟᱸ ᱛᱤᱱᱟᱹᱜ ᱟᱵᱚᱣᱟᱜ ᱵᱷᱩᱞ ᱦᱩᱭᱩᱜ ᱪᱟᱦᱮ ᱟᱠᱚᱣᱟᱜ ᱵᱷᱩᱞ ᱦᱩᱭᱩᱜ, ᱦᱮᱸ ᱥᱮ, ᱢᱮᱱᱠᱷᱟᱱ ᱫᱟᱵᱟᱣ ᱫᱚᱦᱚᱭᱮᱫᱼᱟ ᱠᱚ, ᱱᱚᱣᱟ ᱢᱟ ᱟᱹᱰᱤ ᱢᱟᱨᱟᱝ ᱵᱷᱩᱞ ᱠᱟᱱ ᱜᱮᱭᱟ᱾ ᱡᱚᱦᱟᱨ᱾ ᱛᱚᱵᱮ ᱱᱮᱰᱨᱟ ᱠᱞᱟᱥᱮᱥ ᱨᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱟᱵᱚ ᱠᱤᱪᱷᱩ ᱠᱟᱛᱷᱟ ᱵᱚᱱ ᱵᱟᱰᱟᱭᱟ ᱟᱨ ᱟᱸᱡᱚᱢ ᱟᱵᱚᱱ᱾ ᱡᱟᱦᱟᱸ ᱪᱟᱞᱟᱣᱮᱱ ᱢᱤᱫᱴᱟᱝ ᱵᱷᱤᱰᱤᱭᱳᱧ ᱟᱯᱞᱳᱰ ᱞᱮᱜᱼᱟ, ᱦᱮᱸ ᱥᱮ, ᱡᱮ ᱟᱵᱚ ᱱᱚᱣᱟ ᱯᱚᱛᱚᱵ ᱠᱚ ᱦᱮᱡ ᱟᱠᱟᱱ ᱛᱟᱵᱚᱱᱟ ᱟᱨ ᱟᱵᱚ ᱨᱤᱯᱳᱨᱴ ᱵᱚᱱ ᱵᱷᱮᱡᱟᱭᱟ, ᱚᱱᱟ ᱤᱫᱤ ᱠᱟᱛᱮ ᱜᱮ ᱫᱚᱥᱟᱨ ᱵᱷᱤᱰᱤᱭᱳᱧ ᱟᱹᱜᱩ ᱟᱠᱟᱫᱟ᱾ ᱢᱮᱱ ᱮᱫᱟ ᱠᱚ ᱡᱮ ᱟᱵᱚ ᱴᱷᱮᱱ ᱪᱮᱫ ᱥᱟᱹᱵᱩᱛ ᱢᱮᱱᱟᱜᱼᱟ, ᱪᱮᱫ ᱮᱵᱷᱤᱰᱮᱱᱥ ᱢᱮᱱᱟᱜᱼᱟ ᱡᱮ ᱟᱵᱚ ᱱᱚᱰᱮ ᱚᱞᱪᱤᱠᱤ ᱵᱚᱱ ᱯᱟᱲᱦᱟᱣ ᱫᱟᱲᱮᱭᱟᱜᱼᱟ ᱢᱮᱱᱛᱮ, ᱪᱮᱫ ᱚᱫᱷᱤᱠᱟᱨ ᱮᱢ ᱟᱠᱟᱫ ᱵᱚᱱᱟᱭ? ᱟᱫᱚ ᱤᱧᱤᱧ ᱢᱮᱱᱟ, ᱪᱤᱠᱟᱹᱛᱮ ᱟᱵᱚᱣᱟᱜ ᱱᱚᱣᱟ ᱡᱟᱦᱟᱸ ᱚᱞᱪᱤᱠᱤ ᱥᱟᱱᱛᱟᱞᱤ ᱵᱷᱟᱥᱟ, ᱱᱚᱣᱟ ᱫᱚ ᱦᱩᱭᱩᱜ ᱠᱟᱱᱟ 8 ᱥᱤᱰᱩᱞ ᱞᱮᱝᱜᱩᱭᱮᱡᱽ ᱦᱚᱸ ᱠᱟᱱᱟ, ᱡᱟᱦᱟᱸ 22 ᱰᱤᱥᱮᱢᱵᱚᱨ 2003 ᱨᱮ ᱞᱟᱹᱜᱩ ᱟᱠᱟᱱᱟ, ᱦᱮᱸ ᱥᱮ? ᱫᱚᱥᱟᱨ ᱠᱟᱛᱷᱟ ᱦᱩᱭᱩᱜ ᱠᱟᱱᱟ 350A article ᱢᱮᱱ ᱮᱫᱟᱭ ᱡᱮ ᱟᱢ ᱟᱢᱟᱜ ᱢᱟᱛᱨᱤ ᱵᱷᱟᱥᱟ ᱛᱮ ᱟᱢ ᱯᱟᱲᱦᱟᱣ ᱨᱮᱱᱟᱜ ᱚᱫᱷᱤᱠᱟᱨ ᱦᱮᱱᱟᱜ ᱛᱟᱢᱟ, ᱦᱮᱸ ᱥᱮ? ᱱᱚᱣᱟ ᱨᱟᱡᱽᱡᱚ ᱥᱚᱨᱠᱟᱨ ᱫᱟᱭᱤᱛᱛᱚ ᱠᱟᱱᱟ ᱡᱮ ᱟᱢ ᱚᱱᱟᱛᱮ ᱜᱮᱭᱟᱱᱮᱢ ᱦᱟᱛᱟᱣ ᱫᱟᱲᱮᱭᱟᱜᱼᱟ᱾ ᱫᱚᱥᱟᱨ ᱠᱟᱛᱷᱟ, ᱟᱨᱴᱤᱠᱮᱞ 29 ᱦᱚᱸ ᱢᱮᱱ ᱮᱫᱟ ᱟᱢ ᱟᱢᱟᱜ ᱥᱚᱝᱥᱠᱨᱤᱛᱤ, ᱵᱷᱟᱥᱟ, ᱞᱤᱯᱤ ᱟᱢ ᱵᱟᱧᱪᱟᱣ ᱫᱟᱲᱮᱭᱟᱜᱼᱟᱢ, ᱦᱮᱸ ᱥᱮ? ᱤᱱᱟᱹ ᱯᱚᱨᱮ ᱟᱨᱴᱤᱠᱮᱞ 21 ᱦᱚᱸ ᱢᱮᱱ ᱮᱫᱟ ᱡᱮ ᱟᱢ ᱥᱤᱪᱪᱷᱟ ᱦᱟᱛᱟᱣ ᱨᱮᱱᱟᱜ ᱚᱫᱷᱤᱠᱟᱨ ᱢᱮᱱᱟᱜ ᱛᱟᱢᱟ, ᱥᱚᱝᱵᱤᱫᱷᱟᱱᱤᱠ ᱚᱫᱷᱤᱠᱟᱨ ᱚᱱᱠᱟ ᱢᱮᱱᱟᱜ ᱛᱟᱵᱚᱱᱟ᱾ ᱥᱟᱶᱛᱮ ᱟᱵᱚ ᱯᱚᱛᱚᱵ ᱠᱚᱧ ᱫᱮᱠᱷᱟᱣᱟᱫ ᱵᱚᱱᱟ, ᱱᱚᱣᱟ ᱦᱩᱭᱩᱜ ᱠᱟᱱᱟ 3 ᱠᱞᱟᱥ ᱨᱮᱭᱟᱜ, 2 ᱠᱞᱟᱥ ᱨᱮᱭᱟᱜ, 5 ᱠᱞᱟᱥ ᱨᱮᱭᱟᱜ, ᱡᱚᱛᱚ ᱠᱞᱟᱥ ᱨᱮᱱᱟᱜ ᱤᱧ ᱫᱮᱠᱷᱟᱣᱟᱫ ᱵᱚᱱᱟ᱾ ᱱᱚᱣᱟ ᱡᱟᱦᱟᱸ 3 ᱠᱞᱟᱥ ᱨᱮᱱᱟᱜ ᱵᱳᱭ ᱪᱷᱟᱯᱟ ᱟᱠᱟᱱᱟ 25-26 ᱨᱮ, ᱥᱟᱶᱛᱮ ᱡᱟᱦᱟᱸ ᱮᱞᱠᱷᱟ ᱯᱚᱛᱚᱵ ᱪᱷᱟᱯᱟ ᱟᱠᱟᱱᱟ 2016 ᱨᱮ, 2016 ᱨᱮ, 19 ᱨᱮ, 20 ᱨᱮ, 22 ᱨᱮ, 25 ᱨᱮ, ᱱᱚᱜᱼᱚ ᱱᱚᱣᱟ ᱠᱚ ᱪᱷᱟᱯᱟ ᱟᱠᱟᱱᱟ, ᱱᱩᱱᱟᱹᱜ ᱥᱟᱞ ᱨᱮ ᱪᱷᱟᱯᱟ ᱟᱠᱟᱱᱟ᱾ ᱱᱚᱣᱟ ᱯᱚᱛᱚᱵ ᱠᱚ ᱚᱠᱟᱭᱮᱱᱟ? ᱚᱱᱟ ᱠᱟᱛᱷᱟᱧ ᱨᱚᱲ ᱞᱮᱜᱼᱟ, ᱦᱮᱸ ᱥᱮ? ᱟᱫᱚ ᱥᱟᱹᱨᱤᱜᱮ ᱚᱱᱟ ᱥᱟᱞᱟᱜ ᱛᱮ ᱟᱨᱦᱚᱸ ᱢᱤᱫᱴᱟᱝ ᱮᱵᱷᱤᱰᱮᱱᱥ ᱵᱚᱱ ᱧᱮᱞᱟ᱾ ᱥᱤᱠᱪᱷᱟ ᱵᱤᱵᱷᱟᱜᱽ ᱢᱟ ᱱᱚᱣᱟ ᱢᱟ ᱵᱳᱭ ᱢᱟ ᱪᱷᱟᱯᱟ ᱟᱠᱟᱫᱟ, ᱦᱮᱸ ᱥᱮ? ᱚᱱᱟ ᱥᱟᱞᱟᱜ ᱛᱮ ᱟᱵᱚ ᱱᱚᱣᱟ ᱯᱮ ᱧᱮᱞ ᱫᱟᱲᱮᱭᱟᱜᱼᱟ, ᱡᱟᱦᱟᱸ ᱱᱳᱴᱤᱥ ᱮ ᱩᱰᱩᱠ ᱠᱟᱫᱟ ᱡᱮ 1 ᱴᱩ 5 ᱦᱟᱹᱵᱤᱡ ᱜᱤᱫᱽᱨᱟᱹ ᱦᱟᱜ ᱨᱤᱯᱳᱨᱴ ᱵᱷᱮᱡᱟᱭ ᱯᱮ, ᱦᱮᱸ ᱥᱮ? ᱛᱤᱱᱟᱹᱝ ᱢᱮᱱᱟᱜ ᱠᱚᱣᱟ, ᱚᱱᱟ ᱦᱚᱸ ᱱᱚᱜᱼᱚᱭ ᱧᱮᱞ ᱫᱟᱲᱮᱭᱟᱜᱼᱟ ᱯᱮ, ᱢᱟ ᱧᱮᱞ ᱛᱟᱵᱚᱱ ᱯᱮ᱾ ᱟᱫᱚ ᱱᱚᱜᱼᱚ ᱱᱩᱱᱟᱹᱜ ᱜᱟᱱ ᱮᱵᱷᱤᱰᱮᱱᱥ ᱢᱮᱱᱟᱜ ᱛᱩᱞᱩᱡ ᱟᱵᱚ ᱴᱷᱮᱱ, ᱱᱚᱛᱮ ᱯᱚᱛᱚᱵ ᱦᱚᱸ ᱪᱷᱟᱯᱟ ᱟᱠᱟᱱᱟ, ᱥᱚᱝᱵᱤᱫᱷᱟᱱᱤᱠ ᱚᱫᱷᱤᱠᱟᱨ ᱦᱚᱸ ᱮᱢ ᱟᱠᱟᱫ ᱵᱚᱱᱟᱭ, ᱥᱤᱠᱪᱷᱟ ᱵᱤᱵᱷᱟᱜᱽ ᱟᱡ ᱢᱟ ᱵᱳᱭ ᱢᱟ ᱮᱢᱮᱫ ᱜᱮᱭᱟᱭ, ᱥᱟᱶᱛᱮ ᱱᱳᱴᱤᱥ ᱦᱚᱸ ᱮᱢ ᱟᱠᱟᱫᱟᱭ ᱱᱚᱜᱼᱚᱭ ᱡᱮ ᱵᱳᱭ ᱠᱚ ᱢᱟ ᱛᱤᱱᱟᱹᱝ ᱚᱠᱟ ᱥᱠᱩᱞ ᱨᱮ ᱢᱮᱱᱟᱜ ᱵᱚᱱᱟ ᱜᱤᱫᱽᱨᱟᱹ ᱠᱚ, ᱦᱮᱸ ᱥᱮ, ᱤᱢᱟᱹᱧ ᱯᱮ᱾ ᱢᱮᱱᱠᱷᱟᱱ ᱡᱟᱦᱟᱸ ᱛᱤᱱᱟᱹᱝ ᱱᱚᱰᱮ ᱟᱵᱚ ᱢᱟ ᱵᱟᱵᱚᱱ ᱵᱟᱲᱟᱭ ᱠᱟᱱᱟ, ᱚᱠᱚᱭ ᱦᱚᱸ ᱵᱟᱵᱚᱱ ᱵᱟᱲᱟᱭ ᱡᱚᱝ ᱠᱟᱱᱟ ᱪᱮᱫ ᱪᱤᱠᱟᱹᱜ ᱠᱟᱱᱟ ᱪᱮᱫ ᱵᱟᱝᱟ ᱪᱮᱛᱟᱱ ᱨᱮ, ᱦᱮᱸ ᱥᱮ᱾ ᱟᱨ ᱡᱩᱫᱤ ᱵᱟᱲᱟᱭᱚᱜ ᱠᱟᱱ ᱠᱷᱟᱱ ᱚᱱᱟ ᱡᱚᱛᱚ ᱠᱟᱛᱷᱟ ᱵᱟᱝ ᱩᱪᱷᱟᱹᱱᱚᱜ ᱠᱟᱱᱟ᱾ ᱟᱫᱚ ᱠᱟᱛᱷᱟ ᱫᱚ ᱦᱩᱭᱩᱜ ᱠᱟᱱᱟ, ᱠᱟᱛᱷᱟ ᱢᱟ ᱱᱚᱝᱠᱟ ᱢᱮᱱᱟᱜ ᱟᱠᱟᱫᱟ, ᱛᱚᱵᱮ ᱪᱮᱫ ᱵᱚᱱ ᱪᱤᱠᱟᱹᱭᱟ? ᱪᱤᱠᱟᱹ ᱛᱮᱭᱟᱜ ᱫᱚ ᱱᱚᱣᱟ ᱜᱮ, ᱟᱵᱚ ᱡᱟᱦᱟᱸ SMC ᱵᱮᱴᱷᱚᱠ ᱮ ᱮᱢ ᱟᱠᱟᱫ ᱵᱚᱱᱟ ᱟᱵᱚ ᱞᱟᱹᱜᱤᱫ, ᱟᱵᱚ ᱥᱠᱩᱞ ᱟᱵᱚ ᱛᱮᱵᱚ ᱧᱮᱞ ᱫᱟᱲᱮᱭᱟᱜᱼᱟ᱾ ᱟᱫᱚ ᱚᱸᱰᱮ ᱦᱚᱸ ᱛᱚ ᱢᱮᱱᱟᱜ ᱛᱟᱵᱚᱱ ᱜᱮᱭᱟ ᱚᱫᱷᱤᱠᱟᱨ, ᱚᱸᱰᱮ ᱟᱵᱚ ᱵᱚ ᱜᱟᱞᱢᱟᱨᱟᱣ ᱫᱟᱲᱮᱭᱟᱜᱼᱟ, ᱡᱮ ᱢᱟᱥᱴᱟᱨ ᱦᱚᱸ ᱵᱚ ᱢᱮᱛᱟ ᱫᱟᱲᱮᱭᱟᱜᱼᱟ ᱡᱮ ᱱᱚᱜᱼᱚ ᱱᱚᱝᱠᱟ ᱵᱮᱯᱟᱨ, ᱟᱞᱮᱭᱟᱜ ᱵᱳᱭ ᱠᱚᱢᱟ ᱪᱷᱟᱯᱟ ᱟᱠᱟᱱᱟ, ᱚᱫᱷᱤᱠᱟᱨ ᱦᱚᱸ ᱢᱮᱱᱟᱜ ᱛᱟᱞᱮ ᱜᱮᱭᱟ, ᱦᱮᱸ ᱥᱮ᱾ ᱟᱨ ᱥᱟᱶᱛᱮ NEP 2020 ᱛᱟᱦᱟᱛ 4.11 ᱯᱟᱨᱟ ᱨᱮᱦᱚᱸ ᱮᱢ ᱟᱠᱟᱫᱟᱭ ᱡᱮ ᱟᱯᱮ 1 ᱴᱩ 5 ᱢᱟᱛᱨᱤᱵᱷᱟᱥᱟ ᱛᱮ ᱚᱞ ᱯᱟᱲᱦᱟᱣ ᱫᱟᱲᱮᱭᱟᱜᱼᱟ, ᱵᱚᱲᱚ ᱡᱳᱨ 8 ᱦᱟᱹᱵᱤᱡ ᱮᱠᱫᱚᱢ ᱞᱟᱹᱠᱛᱤ ᱠᱟᱱᱟ, ᱦᱮᱸ ᱥᱮ᱾ ᱯᱩᱨᱟᱹ ᱨᱟᱯ ᱥᱟᱯ ᱚᱞ ᱢᱮᱱᱟᱜᱼᱟ᱾ ᱟᱨᱚ ᱪᱮᱫ ᱚᱫᱷᱤᱠᱟᱨ ᱫᱚᱨᱠᱟᱨᱚᱜ ᱠᱟᱱᱟ? ᱱᱚᱜᱼᱚ ᱱᱩᱱᱟᱹᱜ ᱜᱟᱱ ᱢᱮᱱᱟᱜ ᱛᱟᱵᱚᱱᱟ, ᱦᱮᱸ ᱥᱮ᱾ ᱟᱫᱚ ᱠᱟᱛᱷᱟ ᱫᱚ ᱦᱩᱭᱩᱜ ᱠᱟᱱᱟ, ᱱᱚᱜᱼᱚᱭ ᱢᱟᱥᱴᱟᱨ ᱦᱚᱸ ᱵᱳᱭ, ᱢᱟᱥᱴᱟᱨᱤᱧ ᱢᱮᱱ ᱮᱫᱟ, ᱥᱤᱠᱪᱷᱟ ᱵᱤᱵᱷᱟᱜᱽ ᱦᱚᱸ ᱵᱳᱭ ᱪᱷᱟᱯᱟ ᱟᱠᱟᱫᱟ, ᱟᱨ ᱵᱷᱮᱡᱟᱭᱮᱫᱼᱟᱭ, ᱨᱤᱯᱳᱨᱴ ᱦᱚᱸ ᱵᱷᱮᱡᱟᱭᱮᱫᱼᱟᱭ᱾ ᱡᱩᱫᱤ ᱨᱤᱯᱳᱨᱴ ᱵᱟᱝ ᱪᱟᱞᱟᱜᱼᱟ, ᱛᱟᱭᱚᱢ ᱛᱮ ᱟᱵᱚ ᱢᱟᱱ ᱞᱤᱭᱟ 2-5 ᱵᱚᱪᱷᱚᱨ ᱯᱚᱨᱮ ᱯᱨᱚᱴᱮᱥᱴ ᱟᱵᱚᱱ, ᱢᱮᱱᱟᱵᱚ ᱡᱮ ᱟᱞᱮ ᱚᱞᱪᱤᱠᱤ ᱛᱮ ᱵᱳᱭ ᱦᱤᱡᱩᱜ ᱢᱟ, ᱯᱟᱲᱦᱟᱜ ᱢᱟ᱾ ᱩᱱᱤ ᱢᱟ ᱩᱱ ᱥᱚᱢᱚᱭ ᱪᱮᱫ ᱮ ᱢᱮᱱᱟ, ᱟᱯᱮ ᱢᱟᱧ ᱮᱢ ᱟᱠᱟᱫ ᱯᱮᱭᱟ, ᱵᱳᱭ ᱦᱚᱸ ᱪᱷᱟᱯᱟ ᱟᱠᱟᱫ ᱯᱮᱭᱟ, ᱦᱮᱸ ᱥᱮ? ᱚᱱᱟ ᱠᱟᱛᱷᱟ ᱩᱰᱩᱠᱚᱜᱼᱟ, ᱟᱯᱮ ᱢᱟ ᱡᱚᱛᱚᱧ ᱮᱢ ᱟᱠᱟᱫ ᱯᱮᱭᱟ, ᱟᱯᱮ ᱢᱟ ᱠᱷᱚᱡᱽ ᱦᱚᱸ ᱵᱟᱯᱮ ᱠᱷᱚᱡᱽ ᱠᱟᱱᱟ᱾ ᱠᱟᱛᱷᱟ ᱫᱚ ᱦᱩᱭᱩᱜ ᱠᱟᱱᱟ, ᱟᱵᱚ ᱡᱟᱦᱟᱸ ᱟᱞᱮ BRC ᱞᱮ ᱪᱟᱞᱟᱣ ᱞᱮᱱᱟ, ᱚᱸᱰᱮ ᱪᱮᱫ ᱞᱮ ᱞᱟᱹᱭᱮᱫᱼᱟ? ᱞᱟᱹᱭᱮᱫᱼᱟ ᱠᱚ ᱢᱟᱥᱴᱟᱨ ᱟᱨ ᱨᱤᱯᱳᱨᱴ ᱵᱟᱭ ᱮᱢᱟ ᱞᱮ ᱠᱟᱱᱟ᱾ ᱦᱮᱸ ᱥᱮ? ᱛᱟᱦᱚᱞᱮ ᱢᱟᱥᱴᱟᱨ ᱪᱮᱫ ᱮ ᱞᱟᱹᱭᱟ? ᱢᱟᱥᱴᱟᱨ ᱮ ᱞᱟᱹᱭᱫᱟ, ᱟᱯᱮ SMC ᱵᱮᱴᱷᱚᱠ ᱨᱮ ᱟᱯᱮ ᱞᱟᱹᱭ ᱦᱚᱸᱛᱚ ᱵᱟᱯᱮ ᱞᱟᱹᱭᱟ ᱡᱮ ᱟᱞᱮ ᱨᱮᱱ ᱜᱤᱫᱽᱨᱟᱹ ᱚᱞᱪᱤᱠᱤ ᱛᱮᱠᱚ ᱯᱟᱲᱦᱟᱜ ᱢᱟ, ᱠᱟᱛᱷᱟ ᱚᱸᱰᱮ ᱨᱟᱠᱟᱵ ᱠᱟᱱᱟ᱾ ᱟᱫᱚ ᱪᱚᱞᱚ, ᱡᱟᱦᱟᱸ ᱜᱮ ᱴᱷᱤᱠ ᱜᱮᱭᱟ, ᱡᱟᱦᱟᱸ ᱛᱤᱱᱟᱹᱜ ᱟᱵᱚᱣᱟᱜ ᱵᱷᱩᱞ ᱦᱩᱭᱩᱜ ᱪᱟᱦᱮ ᱟᱠᱚᱣᱟᱜ ᱵᱷᱩᱞ ᱦᱩᱭᱩᱜ, ᱦᱮᱸ ᱥᱮ, ᱢᱮᱱᱠᱷᱟᱱ ᱫᱟᱵᱟᱣ ᱫᱚᱦᱚᱭᱮᱫᱼᱟ ᱠᱚ, ᱱᱚᱣᱟ ᱢᱟ ᱟᱹᱰᱤ ᱢᱟᱨᱟᱝ ᱵᱷᱩᱞ ᱠᱟᱱ ᱜᱮᱭᱟ᱾ ᱟᱫᱚ ᱠᱟᱛᱷᱟ ᱫᱚ ᱦᱩᱭᱩᱜ ᱠᱟᱱᱟ, ᱟᱵᱚ ᱡᱟᱦᱟᱸ SMC ᱵᱮᱴᱷᱚᱠ ᱦᱩᱭᱩᱜᱼᱟ, ᱵᱟᱝᱠᱤ ᱟᱵᱚ SMC ᱵᱮᱴᱷᱚᱠ ᱛᱤᱥ ᱨᱮ 25 ᱛᱟᱹᱨᱤᱠᱷ ᱥᱚᱱᱤᱵᱟᱨ ᱛᱤᱥᱚᱜ ᱦᱩᱭᱩᱜᱼᱟ, ᱚᱱᱟ ᱠᱚᱫᱚ ᱵᱟᱫ ᱠᱟᱛᱮ ᱢᱤᱫ ᱫᱤᱱ ᱮᱢᱟᱨᱡᱮᱱᱥᱤ ᱦᱚᱦᱚᱭ ᱢᱟ, ᱦᱚᱦᱚᱭᱟᱵᱚᱱ, ᱮᱢᱟᱨᱡᱮᱱᱥᱤ ᱵᱮᱴᱷᱚᱠ ᱵᱚᱱ ᱦᱚᱦᱚᱭᱟ ᱟᱨ ᱚᱸᱰᱮ ᱵᱚ ᱚᱞ ᱦᱚᱪᱚᱭᱟ, ᱢᱟᱥᱴᱟᱨ ᱟᱡᱟᱜ ᱨᱤᱯᱳᱨᱴ ᱵᱚ ᱵᱷᱮᱡᱟ ᱦᱚᱪᱚᱭᱟ ᱡᱮ ᱟᱞᱮ 1 ᱴᱩ 5 ᱦᱟᱹᱵᱤᱡ ᱦᱤᱡᱩᱜ ᱢᱟ, ᱥᱟᱶᱛᱮ ᱢᱤᱰᱤᱞ ᱥᱠᱩᱞ ᱨᱮᱠᱷᱟᱱ 1 ᱴᱩ 8 ᱦᱟᱹᱵᱤᱡ ᱟᱞᱮ ᱚᱞᱪᱤᱠᱤᱛᱮ ᱵᱟᱝᱠᱤ ᱢᱩᱱᱰᱟᱨᱤ ᱛᱮ, ᱦᱮᱸ ᱥᱮ, ᱡᱟᱨ ᱡᱮᱢᱚᱱ ᱪᱷᱮᱛᱨᱤᱭᱚ ᱵᱷᱟᱥᱟ ᱛᱮ ᱟᱵᱚ ᱯᱟᱲᱦᱟᱣ ᱨᱮᱱᱟᱜ ᱚᱫᱷᱤᱠᱟᱨ ᱢᱮᱱᱟᱜᱼᱟ, ᱡᱟᱨ ᱡᱮᱢᱚᱱ ᱚᱱᱟ ᱵᱚ ᱰᱤᱢᱟᱱᱰᱟ᱾ ᱪᱮᱫᱟᱜ ᱯᱚᱛᱚᱵ ᱵᱟᱝ ᱦᱤᱡᱩᱜ ᱠᱟᱱᱟ? ᱦᱤᱡᱩᱜᱼᱟ, ᱦᱮᱸ ᱥᱮ? ᱟᱫᱚ ᱠᱟᱛᱷᱟ ᱫᱚ ᱦᱩᱭᱩᱜ ᱠᱟᱱᱟ, ᱵᱷᱤᱰᱤᱭᱳ ᱵᱮᱱᱟᱣ ᱨᱮᱱᱟᱜ ᱢᱚᱠᱥᱚᱫ ᱫᱚ ᱦᱩᱭᱩᱜ ᱠᱟᱱᱟ ᱟᱵᱚ ᱥᱟᱦᱟᱥ ᱥᱟᱶᱛᱮ ᱟᱵᱚᱣᱟᱜ ᱱᱚᱜᱼᱚ ᱱᱟ ᱯᱚᱛᱚᱵ ᱠᱚ ᱢᱮᱱᱟᱜᱼᱟ ᱡᱟᱦᱟᱸ, ᱥᱟᱶᱛᱮ ᱱᱚᱣᱟ ᱮᱵᱷᱤᱰᱮᱱᱥ, ᱥᱚᱝᱵᱤᱫᱷᱟᱱᱤᱠ ᱚᱫᱷᱤᱠᱟᱨ, 8 ᱥᱤᱰᱩᱞ ᱞᱮᱝᱜᱩᱭᱮᱡᱽ, ᱥᱟᱶᱛᱮ ᱟᱵᱚ ᱱᱚᱣᱟ 4.11 ᱯᱟᱨᱟ ᱨᱮᱦᱚᱸ ᱮᱢ ᱠᱟᱫᱟ NEP 20 ᱛᱟᱦᱟᱛ, 2020 ᱛᱟᱦᱟᱛ᱾ ᱟᱨ ᱪᱮᱫ? ᱟᱫᱚ ᱠᱟᱛᱷᱟ ᱫᱚ ᱦᱩᱭᱩᱜ ᱠᱟᱱᱟ, ᱟᱵᱚ ᱱᱚᱜᱼᱚ ᱱᱚᱝᱠᱟᱱ ᱠᱟᱛᱷᱟ ᱠᱚ ᱠᱟᱱᱟ᱾ ᱟᱫᱚ ᱟᱵᱚ ᱡᱟᱹᱥᱛᱤ ᱠᱷᱚᱱ ᱡᱟᱹᱥᱛᱤ ᱟᱵᱚ ᱱᱚᱣᱟ ᱵᱟᱰᱟᱭ ᱢᱟᱵᱚᱱ, ᱟᱵᱚ ᱮᱠᱥᱚᱱ ᱵᱚᱱ ᱦᱟᱛᱟᱣ ᱢᱟ᱾ ᱟᱵᱚᱣᱟᱜ ᱴᱚᱴᱷᱟ ᱨᱮ ᱡᱟᱦᱟᱸ ᱛᱤᱱᱟᱹᱜ ᱥᱠᱩᱞ ᱠᱚ, ᱟᱥᱲᱟ ᱠᱚ ᱢᱮᱱᱟᱜ ᱟᱠᱟᱫᱟ, ᱚᱸᱰᱮ ᱟᱵᱚ ᱵᱷᱮᱡᱟᱭᱟᱵᱚᱱ ᱨᱤᱯᱳᱨᱴ᱾ ᱱᱚᱰᱮ ᱟᱞᱮ ᱡᱮᱢᱚᱱ ᱱᱮᱰᱨᱟ ᱟᱨ ᱜᱟᱹᱢᱵᱷᱟᱹᱨᱤᱭᱟᱹ, ᱦᱮᱸ ᱥᱮ, ᱱᱚᱣᱟ ᱫᱚ ᱱᱟᱦᱟᱜ ᱵᱮᱱᱟᱣ ᱟᱠᱟᱱᱟ᱾ ᱥᱟᱶᱛᱮ ᱫᱩᱦᱲᱟᱹ ᱱᱟᱦᱟᱜ ᱤᱱᱠᱩᱭᱟᱨᱤ ᱞᱟᱹᱜᱤᱫ ᱪᱟᱞᱟᱣ ᱦᱩᱭᱩᱜᱼᱟ ᱥᱠᱩᱞ ᱱᱟᱦᱟᱜ, ᱚᱸᱰᱮ ᱢᱟᱥᱴᱟᱨ ᱵᱷᱮᱡᱟ ᱦᱚᱪᱚ ᱦᱩᱭᱩᱜᱼᱟ᱾ ᱥᱟᱶᱛᱮ ᱱᱤᱡᱮ ᱴᱷᱮᱱ ᱢᱤᱫᱴᱟᱝ ᱨᱤᱯᱳᱨᱴ ᱫᱚᱦᱚ ᱦᱩᱭᱩᱜᱼᱟ, ᱦᱮᱸ ᱥᱮ, ᱮᱵᱷᱤᱰᱮᱱᱥ ᱞᱟᱹᱜᱤᱫ ᱡᱮ ᱵᱟᱝᱟ ᱡᱚᱢᱟ ᱟᱠᱟᱱᱟ ᱢᱮᱱᱛᱮ ᱱᱚᱜᱼᱚᱭ ᱛᱟᱨᱟᱝ ᱛᱤᱱ ᱫᱷᱩᱨ ᱟᱠᱟᱱᱟ ᱱᱚᱣᱟ ᱠᱟᱹᱢᱤ ᱦᱚᱨᱟ ᱠᱚ, ᱵᱩᱭ ᱛᱤᱱ ᱫᱷᱩᱨᱩᱜ ᱠᱟᱱᱟ, ᱦᱮᱸ ᱥᱮ᱾ ᱟᱫᱚ ᱠᱟᱹᱢᱤ ᱫᱚ ᱱᱚᱣᱟ ᱠᱚ ᱠᱟᱱᱟ, ᱡᱚᱛᱚ ᱦᱚᱲ ᱱᱚᱣᱟ ᱥᱟᱸᱫᱮᱥ ᱵᱚᱱ ᱵᱟᱲᱟᱭ ᱦᱚᱪᱚ ᱠᱚᱢᱟ, ᱦᱮᱸ, ᱡᱮ ᱡᱟᱨ ᱡᱮᱢᱚᱱ ᱴᱚᱴᱷᱟ ᱨᱮ ᱟᱵᱚ ᱢᱟᱥᱴᱟᱨ ᱥᱟᱞᱟᱜ ᱵᱚᱱ ᱧᱟᱯᱟᱢᱟ, ᱦᱮᱸ ᱥᱮ, ᱟᱨ ᱟᱵᱚ ᱨᱤᱯᱳᱨᱴ ᱵᱚ ᱵᱷᱮᱡᱟ ᱦᱚᱪᱚ ᱠᱚᱣᱟ, ᱟᱨ ᱱᱚᱣᱟ ᱵᱩᱭ ᱵᱚ ᱰᱤᱢᱟᱱᱰᱟ ᱡᱮ ᱵᱩᱭ ᱥᱟᱞᱟᱜ ᱛᱮ ᱱᱚᱰᱮ ᱢᱟᱥᱴᱟᱨ ᱵᱩᱭ ᱦᱤᱡᱩᱜᱼᱟ, ᱢᱟᱱᱮ ᱢᱟᱥᱴᱟᱨ ᱢᱟᱠᱚ ᱦᱤᱡᱩᱜ ᱜᱮᱭᱟ, ᱦᱮᱸ ᱥᱮ᱾ ᱟᱫᱚ ᱠᱟᱛᱷᱟ ᱫᱚ ᱚᱱᱟ ᱠᱟᱱᱟ, ᱟᱵᱚ ᱚᱱᱟ ᱚᱞᱪᱤᱠᱤ ᱢᱟᱛᱨᱤᱵᱷᱟᱥᱟ ᱛᱮ ᱥᱟᱱᱛᱟᱲᱤ ᱢᱩᱱᱰᱟᱨᱤ ᱠᱚᱛᱮ ᱯᱟᱲᱦᱟᱜ ᱟᱠᱚ, ᱚᱞ ᱯᱟᱲᱦᱟᱜ ᱟᱠᱚ ᱟᱵᱚᱨᱮᱱ ᱡᱚᱛᱚ ᱜᱤᱫᱽᱨᱟᱹ ᱯᱤᱫᱽᱨᱟᱹ ᱠᱚ᱾ ᱛᱚᱵᱮ ᱟᱥᱟᱭᱟᱹᱧ ᱱᱚᱣᱟ ᱠᱟᱛᱷᱟ ᱞᱟᱹᱠᱛᱤᱭᱟᱜ ᱠᱟᱱ ᱜᱮᱭᱟ, ᱦᱮᱸ ᱥᱮ᱾ ᱟᱫᱚ ᱪᱚᱞᱚ ᱱᱚᱣᱟ ᱠᱚ ᱡᱚᱛᱚ ᱵᱚᱱ ᱵᱟᱲᱟᱭ ᱦᱚᱪᱚ ᱠᱚᱣᱟ ᱟᱨ ᱱᱤᱡᱮᱨᱟᱜ ᱚᱱᱛᱚᱨ ᱡᱤᱣᱤ ᱨᱮᱵᱚ ᱠᱟᱛᱷᱟ ᱵᱚ ᱦᱟᱛᱟᱣᱟ, ᱥᱟᱶᱛᱮ ᱱᱤᱡᱮᱨᱟᱜ ᱠᱟᱹᱢᱤ ᱵᱷᱟᱹᱨᱭᱟᱹ ᱢᱚᱱᱮ ᱠᱟᱛᱮ ᱵᱚᱱ ᱠᱟᱹᱢᱤᱭᱟ᱾ ᱟᱵᱚ ᱱᱩᱱᱟᱹᱜ ᱜᱟᱱ ᱮᱵᱷᱤᱰᱮᱱᱥ ᱦᱩᱭ ᱠᱟᱛᱮ ᱨᱮᱦᱚᱸ ᱟᱵᱚ ᱡᱩᱫᱤ ᱫᱟᱯᱟᱞ ᱫᱚᱦᱚᱭᱟᱵᱚᱱ, ᱥᱮ ᱛᱷᱤᱨ ᱠᱚᱜᱼᱟ ᱵᱚᱱ, ᱮᱱᱠᱷᱟᱱ ᱫᱚ ᱵᱟᱝ ᱡᱩᱛᱩᱜ ᱠᱟᱱᱟ᱾ ᱟᱫᱚ ᱪᱚᱞᱚ, ᱡᱚᱛᱚ ᱜᱮ ᱢᱤᱫᱚᱜ ᱟᱵᱚᱱ ᱟᱨ ᱠᱟᱹᱢᱤᱭᱟᱵᱚᱱ, ᱪᱷᱩᱴᱟᱹᱜ ᱟᱵᱚᱱ, ᱟᱵᱚᱣᱟᱜ ᱚᱞᱪᱤᱠᱤ ᱛᱮ ᱚᱞ ᱯᱟᱲᱦᱟᱣ ᱥᱟᱶᱛᱮ ᱟᱵᱚᱣᱟᱜ ᱥᱚᱨᱠᱟᱨᱤ ᱥᱠᱩᱞ ᱨᱮ ᱚᱞ ᱯᱟᱲᱦᱟᱣ ᱮᱛᱚᱦᱚᱵᱚᱜᱼᱟ᱾ ᱛᱚᱵᱮ ᱪᱚᱞᱚ, ᱥᱟᱱᱟᱢ ᱠᱚ ᱫᱚᱦᱲᱟ ᱛᱮ ᱡᱚᱦᱟᱨ, ᱡᱚᱛᱚ ᱜᱮ ᱱᱚᱣᱟ ᱠᱟᱛᱷᱟ ᱵᱚᱱ ᱵᱟᱲᱟᱭ ᱦᱚᱪᱚ ᱠᱚᱣᱟ᱾ ᱦᱤᱨᱞᱟᱹ ᱢᱟᱨᱟᱝ ᱵᱩᱨᱩ, ᱡᱚᱦᱟᱨ᱾